ᱪᱚᱠᱷᱚᱜ ᱠᱚ ᱪᱟᱞᱟᱣᱮᱱᱟ ᱱᱤᱛᱚᱜ ᱫᱚ᱾ ᱪᱮᱫ ᱠᱚ ᱪᱤᱠᱟᱹᱭᱟ ᱱᱤᱛᱚᱜ ᱪᱚᱠᱷᱚ? ᱦᱮᱸ, ᱦᱟᱱᱛᱮ ᱱᱟᱛᱮ ᱯᱮ ᱪᱚᱠᱷᱚᱭᱮᱱ ᱫᱚ᱾ ᱦᱮᱸ, ᱩᱱᱤ ᱫᱚ ᱥᱩᱨ ᱮᱱᱟ᱾ ᱟᱯᱮ ᱥᱮᱫ ᱱᱤᱛᱚᱜ ᱭᱟ ᱞᱚᱯᱨᱚ ᱤᱫᱤᱭᱟ, ᱴᱷᱩᱠᱟᱹᱨ ᱠᱮᱫ ᱠᱚᱣᱟ ᱥᱮ? ᱳᱭ, ᱜᱟᱸᱡᱟᱲ ᱮᱱᱟᱭ᱾ ᱰᱟᱠᱛᱚᱨ ᱯᱮᱨᱮᱡ ᱮᱱᱟ, ᱩᱱᱤ ᱫᱚ ᱚᱠᱟ ᱥᱮᱱᱮ ᱪᱟᱞᱟᱣᱮᱱᱟ? ᱵᱮᱛᱟᱲᱮᱱᱟ᱾ ᱵᱮᱨᱫᱚᱲᱮᱱᱟ᱾ ᱢᱟ, ᱚᱠᱚᱭ ᱴᱩᱴᱤᱜᱼᱟ? ᱨᱟᱵᱟᱝ ᱨᱮᱢᱟ ᱠᱮᱲ ᱠᱮᱲ ᱜᱮ ᱵᱩᱡᱷᱟᱹᱜ ᱠᱟᱱᱟ ᱠᱟᱹᱴᱩᱵ ᱠᱚ᱾ ᱦᱮᱸ, ᱵᱟᱡᱟᱣ ᱟᱠᱟᱫ ᱜᱮᱭᱟ ᱯᱟᱺᱰᱩ ᱱᱟᱦᱟᱜ, ᱵᱟᱡᱟᱣ ᱟᱠᱟᱫ ᱱᱤᱛ ᱫᱷᱟᱹᱵᱤᱡ ᱛᱮ᱾ ᱯᱟᱺᱰᱩᱭ ᱵᱟᱡᱟᱣ ᱟᱠᱟᱫ ᱜᱮᱭᱟ᱾ ᱚᱱᱟ, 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 ᱚᱱᱟ᱾ ᱯᱟᱺᱰᱩ ᱪᱮᱫ ᱮ ᱪᱤᱠᱟᱹ? ᱚᱱᱠᱟ ᱠᱚ ᱞᱟᱹᱭ ᱤᱫᱤ ᱢᱮ᱾ ᱞᱟᱹᱭ ᱤᱫᱤ ᱢᱮ᱾ ᱯᱟᱺᱰᱩ ᱱᱟᱦᱟᱜ ᱫᱩᱥᱨᱟᱹ ᱱᱟᱦᱟᱜ ᱯᱷᱮᱫ ᱧᱚᱜ ᱠᱟᱜᱼᱟ ᱱᱟᱦᱟᱜ, ᱯᱷᱮᱫ ᱞᱮᱜᱼᱟᱭ ᱡᱮ ᱵᱟᱡᱟᱣ ᱠᱟᱜᱼᱟᱭ, ᱡᱟᱦᱟᱸ ᱢᱤᱫᱴᱟᱝ ᱜᱟᱨ ᱵᱷᱤᱛᱤᱨ ᱠᱷᱚᱱᱟᱜ ᱚᱰᱚᱠ ᱦᱚᱪᱚ ᱜᱚᱫ ᱠᱟᱫᱟᱭ ᱱᱟᱦᱟᱜ᱾ ᱡᱟᱦᱟᱸ ᱱᱟᱦᱟᱜ ᱵᱟᱡᱟᱣ ᱠᱟᱜ ᱜᱮᱭᱟ, ᱟᱨ ᱱᱤᱛᱚᱜ ᱱᱟᱦᱟᱜ ᱟᱨᱦᱚᱸ ᱪᱟᱞᱟᱜ ᱠᱟᱱᱟ᱾ ᱦᱮᱸ, ᱱᱟᱛᱮ ᱫᱚ ᱦᱟᱸᱜ ᱥᱩᱥᱩ ᱠᱟᱱᱟ᱾ ᱟᱨ ᱫᱩᱥᱨᱟᱹ ᱱᱟᱦᱟᱜ ᱮ ᱯᱷᱮᱫᱮᱜᱼᱟ, ᱯᱷᱮᱫ ᱟᱠᱟᱫᱼᱟᱭ, ᱯᱷᱮᱫ ᱞᱟᱹᱜᱤᱫ ᱱᱟᱦᱟᱜ ᱴᱩᱴᱤ ᱞᱟᱹᱜᱤᱫ ᱪᱮᱫ ᱪᱤᱠᱟᱹᱭᱮᱜᱼᱟ? ᱦᱳᱭ, ᱡᱟ ᱦᱚᱸ ᱵᱟᱡᱟᱣ ᱟᱠᱟᱫ ᱜᱮᱭᱟᱭ, ᱡᱟ ᱦᱚᱸ ᱤᱛᱩᱨ ᱤᱛᱩᱨ ᱵᱟᱡᱟᱣ ᱟᱠᱟᱫ ᱜᱮᱭᱟ, ᱢᱮᱱᱠᱷᱟᱱ ᱜᱟᱨ ᱵᱷᱤᱛᱟᱹᱨ ᱠᱷᱚᱱ ᱫᱚ ᱵᱟᱭ ᱚᱰᱚᱠ ᱫᱟᱲᱮᱭᱟᱜ᱾ ᱫᱩᱥᱨᱟᱹ ᱨᱮᱦᱚᱸ ᱢᱚᱱᱮ ᱠᱟᱜ ᱜᱮᱭᱟ᱾ ᱪᱮᱫ ᱮ ᱪᱤᱠᱟᱹᱭᱟ? ᱨᱟᱵᱟᱝ ᱦᱚᱸ ᱱᱚᱛᱮ ᱟᱹᱰᱤ ᱡᱳᱨ ᱜᱮ ᱵᱩᱡᱷᱟᱹᱜ ᱠᱟᱱᱟ, ᱠᱟᱹᱴᱩᱵ ᱠᱚ ᱨᱟᱱ, ᱠᱟᱹᱴᱩᱵ ᱠᱚ ᱠᱮᱲᱠᱮᱲ ᱪᱟᱵᱟ ᱟᱠᱟᱱᱟ, ᱠᱮᱠᱮᱱᱴᱮ ᱪᱟᱵᱟ ᱟᱠᱟᱱᱟ, ᱫᱩᱥᱨᱟᱹ ᱯᱷᱮᱫ ᱞᱟᱹᱜᱤᱫ ᱱᱟᱦᱟᱜ ᱮᱱᱛᱮ᱾ ᱚ, ᱱᱤᱛᱚᱜ ᱫᱚᱭ ᱵᱮᱨᱫᱚᱲ ᱠᱮᱜᱼᱟ, ᱵᱟᱝ ᱵᱟᱜᱟᱣ ᱞᱮᱱᱟ᱾ ᱵᱟᱜᱟᱣ ᱧᱚᱜ ᱠᱟᱛᱮ ᱴᱩᱴᱤ ᱢᱮ, ᱱᱤᱛᱚᱜ ᱫᱚ ᱵᱟᱜᱟᱣ ᱧᱚᱜ ᱠᱟᱛᱮ ᱚᱠᱟᱨᱮ ᱡᱚᱥ ᱧᱚᱜ ᱠᱟᱛᱮ ᱯᱷᱚᱸᱠ ᱨᱮᱜᱮ ᱧᱮᱞ ᱠᱟᱛᱮ᱾ ᱦᱟᱱᱛᱮ ᱨᱮ ᱱᱟᱦᱟᱜ ᱱᱤᱛᱚᱜ ᱫᱚ ᱵᱟᱭᱟ ᱵᱟᱹᱵᱩᱭ ᱴᱩᱴᱤ ᱞᱟᱹᱜᱤᱫ᱾ ᱴᱩᱴᱤᱭᱮᱜᱼᱟᱭ, ᱪᱮᱫ ᱮ ᱪᱤᱠᱟᱹᱭᱟ? ᱦᱚᱸ, ᱦᱮᱸ, ᱵᱟᱡᱟᱣ ᱫᱚ ᱵᱟᱡᱟᱣ ᱠᱟᱜ ᱜᱮᱭᱟ, ᱵᱟᱦᱨᱮ ᱨᱤᱱᱤᱡ ᱥᱮ ᱵᱷᱤᱛᱤᱨ ᱨᱤᱱᱤᱡ? ᱵᱷᱤᱛᱤᱨ ᱨᱤᱱᱤᱡ ᱮ ᱵᱟᱦᱨᱮ ᱠᱮᱫᱮᱭᱟ ᱥᱮ ᱵᱟᱦᱨᱮ ᱨᱤᱱᱤᱡ ᱮ ᱵᱷᱤᱛᱤᱨ ᱠᱮᱫᱮᱭᱟ? ᱦᱳᱭ, ᱡᱟ ᱦᱚᱸ ᱵᱟᱡᱟᱣ ᱠᱟᱜ ᱜᱮᱭᱟ, ᱫᱩᱥᱨᱟᱹ ᱦᱟᱱᱛᱮ ᱟᱣᱩᱴ ᱜᱟᱨ ᱠᱷᱚᱱᱮ ᱴᱩᱴᱤ ᱞᱟᱹᱜᱤᱫ᱾ ᱟᱣᱩᱴ ᱜᱟᱨ ᱨᱮ ᱚᱰᱚᱠ ᱠᱟᱛᱮ, ᱵᱟᱭ ᱩᱠᱲᱩᱢ ᱠᱟᱛᱮ ᱱᱟᱦᱟᱜ ᱪᱷᱩᱴᱟᱹᱣ ᱟᱠᱟᱱ ᱜᱮᱭᱟ, ᱵᱟᱡᱟᱣᱮᱫ ᱜᱮᱭᱟ ᱥᱮ ᱵᱟᱭ ᱵᱟᱡᱟᱣ ᱞᱮᱱ, ᱱᱤᱛᱚᱜ ᱫᱚ ᱮᱴᱟᱜ ᱥᱮᱱ ᱱᱤᱛᱚᱜ ᱦᱮᱸ, ᱠᱮᱲᱯᱟ, ᱞᱚᱯᱚᱨ ᱵᱟᱹᱵᱩ, ᱞᱚᱯᱚᱨ ᱞᱚᱲᱚᱡ᱾ ᱱᱤᱛᱚᱜ ᱡᱟᱦᱟᱸ ᱪᱮᱫ ᱪᱤᱠᱟᱹ ᱠᱮᱜᱼᱟ? ᱳᱦᱳ, ᱠᱟᱹᱴᱤᱡ ᱦᱚᱭ ᱛᱮᱜᱮ ᱦᱟᱱᱛᱮ ᱫᱟᱨᱟᱢ ᱤᱭᱟᱹ ᱮᱴᱟᱜ ᱥᱮᱫ ᱠᱮᱜᱼᱟᱭ᱾ ᱦᱳᱭ, ᱩᱱᱟᱹᱜ ᱥᱚᱢᱚᱭ ᱨᱮ ᱦᱚᱭ ᱠᱮᱜᱼᱟᱭ, ᱡᱟᱦᱳ ᱤᱱᱟᱹ ᱯᱚᱨᱮ ᱨᱮ ᱮᱴᱟᱜ ᱥᱮᱱ ᱮᱱᱟ᱾ ᱱᱤᱛᱚᱜ ᱰᱟᱠᱛᱚᱨ ᱪᱮᱫ ᱪᱤᱠᱟᱹᱭᱮᱜᱼᱟ? ᱪᱮᱫ ᱪᱤᱠᱟᱹᱭᱮᱜᱼᱟ? ᱵᱟᱡᱟᱣᱮᱜᱼᱟ ᱥᱮ ᱵᱟᱭ ᱵᱟᱡᱟᱣᱮᱜᱼᱟ? ᱵᱟᱡᱟᱣᱮᱜᱼᱟ ᱥᱮ? ᱚ, ᱵᱟᱝ ᱵᱟᱡᱟᱣ ᱞᱮᱱᱟ, ᱱᱩᱭ ᱦᱚᱸᱭ ᱵᱮᱨᱫᱚᱲ ᱠᱮᱜᱼᱟ᱾ ᱱᱤᱛᱚᱜ ᱵᱟᱨ ᱦᱚᱲ ᱱᱟᱦᱟᱜ ᱠᱤᱱ ᱪᱟᱨᱦᱟᱜ ᱠᱟᱱᱟ᱾ ᱟᱨ ᱱᱤᱛᱚᱜ ᱱᱟᱨᱩ ᱵᱟᱹᱵᱩ ᱛᱟᱹᱠᱤᱱ ᱪᱮᱫ ᱠᱤᱱ ᱪᱤᱠᱟᱹᱭᱮᱜᱼᱟ? ᱭᱟ ᱢᱟ, ᱱᱩᱭ ᱫᱚ ᱯᱚᱛᱠᱟ ᱧᱚᱜ ᱠᱮᱜᱼᱟ᱾ ᱦᱮᱸ, ᱦᱮᱸ, ᱮᱴᱟᱜ ᱥᱮᱱᱮ ᱪᱟᱹᱞᱩ ᱠᱮᱜᱼᱟ᱾ ᱱᱤᱛᱚᱜ ᱨᱟᱴᱩ, ᱨᱟᱴᱩ ᱱᱟᱦᱟᱜ ᱟᱹᱰᱤ ᱠᱚᱭᱚᱜ ᱯᱩᱥᱤ ᱞᱮᱠᱟ ᱢᱮᱞᱮ ᱢᱮᱞᱮ ᱠᱟᱛᱮ ᱴᱩᱴᱤ ᱠᱟᱜᱼᱟᱭ᱾ ᱪᱮᱫ ᱪᱤᱠᱟᱹᱭᱟ ᱟᱫᱚ? ᱵᱟᱡᱟᱣ ᱠᱮᱜᱼᱟ ᱥᱮ ᱵᱟᱝ? ᱚ, ᱵᱟᱭ ᱵᱟᱡᱟᱣ ᱞᱮ᱾ ᱮᱴᱟᱜ ᱥᱮᱱ ᱠᱷᱚᱱᱮ ᱴᱩᱴᱤᱭᱮᱫ ᱫᱚ᱾ ᱢᱟ, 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 ᱢᱟ᱾ ᱠᱚᱢ ᱞᱮᱠᱟ ᱠᱚᱭᱚᱜ ᱴᱷᱤᱠ ᱠᱟᱛᱮ ᱴᱩᱴᱤ ᱞᱟᱹᱜᱤᱫ ᱮ ᱵᱟᱡᱟᱣᱮᱫᱼᱟ, ᱯᱟᱞᱮ ᱵᱟᱡᱟᱣ ᱜᱚᱫᱮᱜᱼᱟ, ᱵᱟᱡᱟᱣᱮᱫᱼᱟ, ᱵᱟᱡᱟᱣ ᱜᱚᱫ ᱠᱮᱜᱼᱟ, ᱵᱟᱡᱟᱣ ᱩᱛᱟᱹᱨ ᱠᱮᱜᱼᱟ, ᱵᱟᱨᱭᱟ ᱵᱟᱡᱟᱣ ᱞᱮᱫ ᱠᱤᱱᱟ, ᱮᱱᱠᱷᱟᱱ ᱢᱤᱫᱴᱟᱝ ᱚᱰᱚᱠ ᱮᱱᱟ᱾ ᱦᱮᱸ, ᱫᱩᱥᱨᱟ ᱟᱨᱦᱚᱸ ᱴᱩᱴᱤ ᱞᱟᱹᱜᱤᱫ ᱨᱤᱠᱟᱹ ᱠᱟᱜᱼᱟ᱾ ᱱᱤᱛᱚᱜ ᱪᱮᱫ ᱪᱤᱠᱟᱹᱭᱮᱫᱼᱟ? ᱫᱩᱥᱨᱟᱭ ᱯᱷᱮᱫ ᱞᱟᱜᱟᱜᱼᱟ, ᱯᱷᱮᱫ ᱞᱮᱜᱼᱟ, ᱵᱟᱡᱟᱣᱮᱫᱼᱟ ᱥᱮ ᱵᱟᱝ? ᱵᱟᱡᱟᱣᱮᱫᱼᱟ, ᱞᱮᱱᱠᱷᱟᱱ ᱫᱚ ᱡᱟᱦᱳ ᱚᱰᱚᱠ ᱮᱱ ᱛᱟᱭᱟ ᱴᱟᱝᱠᱚ᱾ ᱴᱟᱝᱠᱚ ᱚᱰᱚᱠ ᱠᱟᱱ ᱜᱮᱛᱟᱭᱟ ᱱᱟᱦᱟᱜ᱾ ᱱᱤᱛᱚᱜ ᱱᱟᱦᱟᱜ ᱫᱩᱥᱨᱟᱭ ᱴᱩᱴᱤᱭᱮᱫᱼᱟ, ᱵᱤᱛᱟᱹᱜᱟᱨ ᱠᱷᱚᱱᱮ ᱴᱩᱴᱤ ᱞᱟᱹᱜᱤᱫ ᱫᱩᱥᱨᱟᱭ ᱯᱷᱮᱫ ᱞᱟᱜᱼᱟ ᱡᱮ ᱜᱚᱡ ᱮᱱᱟᱭ ᱪᱮᱛᱟ ᱵᱟᱝᱟ, ᱵᱟᱭ ᱜᱚᱡ ᱟᱠᱟᱱᱟ, ᱱᱟᱛᱮ ᱮᱴᱟᱜ ᱥᱮᱱ ᱮ ᱥᱚᱡᱷᱮᱭᱮᱱ ᱛᱟᱭᱟ᱾ ᱫᱩᱥᱨᱟ ᱴᱩᱴᱤ ᱞᱟᱹᱜᱤᱫ ᱵᱟᱭ ᱵᱟᱡᱟᱣ ᱫᱟᱲᱮᱭᱟᱫᱮᱭᱟ ᱵᱮᱥ ᱫᱚ, ᱱᱟᱥᱮᱱᱟᱜ ᱤᱛᱩᱫ ᱧᱚᱜ ᱠᱮᱫᱮ ᱞᱮ, ᱵᱟᱭ ᱚᱰᱚᱠ ᱫᱟᱲᱮᱭᱟᱜᱼᱟ᱾ ᱥᱩᱨ ᱠᱷᱚᱱ ᱫᱚ ᱱᱟᱥᱮᱱᱟᱜ ᱮ ᱵᱮᱨ ᱫᱚᱦᱚ ᱧᱚᱜ ᱠᱮᱫᱟ᱾ ᱫᱩᱥᱨᱟᱭ ᱴᱩᱴᱤ ᱞᱟᱹᱜᱤᱫ᱾ ᱵᱟᱡᱟᱣᱮᱫᱼᱟ ᱥᱮ ᱵᱟᱝ? ᱵᱟᱡᱟᱣ ᱫᱚᱭ ᱵᱟᱡᱟᱣ ᱟᱠᱟᱫ ᱜᱮᱭᱟ, ᱢᱮᱱᱠᱷᱟᱱ ᱫᱚ ᱩᱱᱤ ᱜᱮ ᱦᱟᱸᱜ ᱠᱩᱥᱤ ᱠᱟᱣᱫᱮᱭᱟ᱾ ᱤᱛᱩᱫ ᱟᱭ ᱠᱟᱱᱟᱭ ᱦᱟᱱᱟᱝ ᱠᱷᱚᱱ, ᱢᱮᱱᱫᱟ ᱵᱟᱭ ᱚᱰᱚᱠ ᱫᱟᱲᱮᱭᱟᱜ ᱠᱟᱱᱟ᱾ ᱱᱤᱛᱚᱜ ᱪᱮᱫ ᱮ ᱪᱤᱠᱟᱹᱭᱮᱫᱼᱟ? ᱫᱩᱥᱨᱟᱹ ᱱᱟᱦᱟᱜ ᱮ ᱴᱩᱴᱤ ᱞᱟᱹᱜᱤᱫ᱾ ᱱᱤᱛᱚᱜ ᱫᱚ ᱩᱰᱩᱠᱚᱜᱼᱟᱭ ᱥᱮ ᱵᱟᱭ ᱩᱰᱩᱠᱚᱜᱼᱟ, ᱱᱚᱣᱟ ᱦᱚᱸ ᱟᱹᱞᱤᱧ ᱦᱚᱸ ᱵᱟᱭ ᱵᱟᱲᱟᱭᱟ᱾ ᱡᱟᱦᱟᱸ ᱩᱰᱩᱠᱮᱱ ᱜᱮᱭᱟ᱾ ᱩᱰᱩᱠ ᱠᱟᱱᱟ ᱱᱟᱦᱟᱜ᱾ ᱱᱤᱛᱚᱜ ᱢᱩᱪᱟᱹᱫ ᱨᱮ ᱢᱤᱫᱴᱟᱝ ᱥᱟᱨᱮᱡ ᱟᱠᱟᱱᱟ, ᱢᱤᱫᱴᱟᱝ ᱚᱰᱚᱠ ᱞᱮᱠᱷᱟᱱ ᱫᱚ 1 ᱯᱚᱭᱮᱱᱴ ᱱᱟᱦᱟᱜ ᱮ ᱧᱟᱢᱟ᱾ ᱚᱰᱚᱠ ᱜᱚᱫᱮ ᱠᱟᱱᱟᱭ ᱥᱮ ᱱᱟᱦᱟᱜ ᱵᱟᱝ, ᱡᱤᱣᱤ ᱠᱚ ᱞᱩᱠᱩᱫ ᱞᱩᱠᱩᱫ, ᱯᱟᱹᱪᱷᱞᱟᱹ ᱦᱚᱸ ᱦᱩᱯᱩᱫ ᱦᱩᱯᱩᱫ᱾ ᱚᱱᱠᱟ ᱜᱮ ᱥᱟᱹᱨᱤ ᱜᱮᱧ ᱵᱩᱡᱷᱟᱹᱣᱮᱫ ᱛᱟᱭᱟ᱾ ᱳᱭ, ᱮᱴᱟᱜᱤᱡ ᱮ ᱵᱟᱡᱟᱣ ᱠᱟᱱᱟ, ᱡᱟᱦᱟᱸ ᱱᱤᱛᱚᱜ ᱫᱚ ᱵᱤᱯᱷᱚᱞ ᱠᱟᱱᱟ, ᱵᱟᱝ ᱜᱟᱱ ᱞᱮᱱᱟ, ᱱᱚᱣᱟ ᱫᱚ ᱵᱚᱨᱫᱚᱲ ᱮᱱᱟ ᱱᱚᱣᱟ ᱮᱱᱮᱡ ᱫᱚ᱾ ᱱᱚᱰᱮ ᱜᱮ ᱱᱟᱦᱟᱜ ᱢᱩᱪᱟᱹᱫ ᱮᱱᱟ ᱱᱚᱣᱟ ᱫᱚ᱾ ᱚᱠᱟ ᱥᱮᱫ ᱟᱹᱪᱩᱨ ᱮᱱᱟ? ᱤᱧᱟᱹᱜ ᱢᱟ ᱚᱱᱟ ᱫᱷᱟᱨᱮ ᱠᱚ ᱟᱹᱪᱩᱨᱚᱜ᱾ ᱦᱤᱡᱩᱜᱼᱟ ᱴᱷᱤᱠ᱾ ᱴᱷᱤᱠ ᱜᱮᱭᱟ, ᱥᱮᱱᱚᱜ ᱮᱢ ᱪᱟᱞᱟᱣ ᱠᱚ ᱩᱱᱠᱩ ᱫᱚ᱾ ᱦᱮᱸ, ᱴᱷᱤᱠ ᱜᱮᱭᱟ, ᱴᱷᱤᱠ ᱜᱮᱭᱟ, ᱤᱱᱟᱹᱜ ᱜᱮ᱾ ᱤᱧ ᱯᱷᱮᱨ ᱦᱩᱭᱩᱜ ᱛᱟᱵᱚᱱᱟ᱾ ᱤᱧ ᱦᱚᱧ ᱡᱷᱟᱹᱞᱮᱱ ᱜᱮᱭᱟ ᱮᱱᱛᱮ ᱨᱮᱦᱚᱸ᱾ ᱦᱟᱹᱥᱩ ᱠᱟᱱᱟ ᱱᱚᱣᱟ ᱨᱮᱭᱟᱲ ᱛᱮ᱾ ᱢᱟ, ᱢᱟ, ᱰᱟᱠᱚ᱾ ᱟᱹᱰᱤ ᱞᱚᱜᱚᱱ ᱠᱮᱴᱮᱡᱚᱜ ᱠᱟᱱ ᱫᱚ᱾ ᱟᱹᱰᱤ ᱴᱷᱮᱱ ᱠᱚ ᱫᱚᱱ ᱠᱷᱟᱹᱛᱤᱨ ᱜᱮ ᱵᱮᱡᱟᱨᱚᱜᱼᱟ᱾ ᱫᱷᱟᱨᱮ ᱧᱚᱜ ᱮᱱᱟᱭ ᱱᱟᱥᱮᱱᱟᱜ ᱟᱨᱚ᱾ ᱵᱟᱡᱟᱣ ᱮᱱᱟ ᱭᱟ? ᱢᱟ ᱞᱚᱯᱷᱚᱴ᱾ ᱢᱤᱫᱴᱟᱝ ᱮᱢ ᱩᱰᱩᱠ ᱜᱮᱭᱟ ᱯᱟᱞᱮ᱾ ᱡᱟᱣ ᱡᱚᱥ ᱜᱮ ᱴᱩᱴᱤ ᱠᱟᱜᱼᱟ, ᱟᱹᱰᱤ ᱡᱚᱥ ᱮ ᱴᱩᱴᱤ ᱠᱟᱜᱼᱟ᱾ ᱞᱚᱵᱨᱚ ᱵᱟᱹᱵᱩ, ᱜᱟᱨ ᱵᱷᱤᱛᱟᱹᱨ ᱨᱤᱱᱤᱡ ᱫᱚ ᱵᱟᱭ ᱵᱟᱡᱟᱣ ᱞᱮᱫᱟ, ᱵᱟᱦᱨᱮ ᱨᱤᱱᱤᱡ ᱵᱟᱡᱟᱣ ᱟᱠᱟᱫ᱾ ᱠᱟᱹᱴᱩᱵ ᱠᱚ ᱠᱮᱲ ᱠᱮᱲ ᱜᱮ ᱵᱩᱡᱷᱟᱹᱜ ᱠᱟᱱ ᱫᱚ᱾ ᱟᱫᱚ ᱵᱟᱢ ᱚᱪᱚᱜ ᱦᱚᱪᱚᱭᱮ ᱠᱟᱱᱟ ᱩᱱᱤ ᱫᱚ, ᱩᱱᱤ ᱫᱚ ᱚᱸᱰᱮ ᱵᱚᱱ ᱚᱪᱚᱜ ᱦᱚᱪᱚᱭᱟ᱾ ᱟᱞᱮ ᱢᱮᱱᱮᱫ ᱜᱟᱱᱚᱜ ᱠᱟᱱ ᱜᱮᱭᱟ᱾ ᱱᱤ ᱯᱚᱪᱚᱡ᱾ ᱢᱤᱫᱴᱟᱝ ᱫᱚ ᱯᱩᱨᱟᱹ ᱠᱚᱱᱯᱷᱟᱨᱢ ᱧᱚᱜ ᱩᱰᱩᱠ ᱠᱮᱜᱼᱟ, ᱵᱟᱨᱭᱟ ᱠᱤᱱ ᱛᱟᱦᱮᱱᱟ ᱢᱮᱱᱠᱷᱟᱱ ᱪᱟᱵᱟ, ᱱᱤᱛᱚᱜ ᱫᱚ ᱯᱟᱨ᱾ ᱢᱤᱫᱴᱟᱝ ᱜᱮ ᱯᱟᱨᱚᱢ᱾ ᱦᱳᱭ, ᱦᱳᱭ, ᱟᱨ ᱠᱟᱹᱴᱤᱡ, ᱟᱨ ᱠᱟᱹᱴᱤᱡ ᱦᱟᱸᱜ ᱢᱚᱠᱟᱭᱮᱢ᱾ ᱢᱚᱠᱟᱭᱮᱢ, ᱢᱚᱠᱟᱭᱮᱢ᱾ ᱱᱟᱛᱮ ᱱᱤᱛᱚᱜ ᱫᱚ ᱵᱟᱨ ᱢᱚᱠᱟ ᱦᱩᱭᱱᱟ᱾ ᱮᱱᱟᱝ ᱫᱚ ᱢᱤᱫ ᱵᱤᱛᱟᱹ ᱥᱩᱨ ᱨᱮᱜᱮ ᱛᱟᱦᱮᱸ ᱠᱟᱱᱟ᱾ ᱦᱮᱸ, ᱟᱨᱦᱚᱸ ᱢᱚᱠᱟᱭᱮᱢ᱾ ᱦᱮᱸ᱾ ᱡᱟ ᱯᱟᱨᱚᱢ ᱮᱱᱟ᱾ ᱦᱟᱴ ᱵᱟᱠᱚ, ᱩᱱᱫᱤᱱ ᱚᱠᱟ ᱞᱮᱠᱟ ᱴᱩᱴᱤ ᱛᱟᱦᱮᱱ, ᱚᱱᱟ ᱦᱟᱴ ᱵᱟᱠᱚ ᱪᱟᱞᱟᱜ ᱠᱟᱱᱟ᱾